ᱚᱲᱟᱜ ᱞᱮᱠᱟ ᱧᱮᱞᱚᱜ ᱠᱟᱱᱟ ᱥᱮ, ᱵᱩᱥᱩᱵ ᱚᱲᱟᱜ ᱠᱟᱱᱟ, ᱵᱩᱥᱩᱵ ᱚᱲᱟᱜ ᱠᱚ ᱛᱮᱭᱟᱨ ᱟᱠᱟᱫᱟ, ᱞᱮᱠᱤᱱ ᱵᱟᱭ ᱧᱮᱞᱚᱜ ᱠᱟᱱᱟ᱾ ᱩᱱᱟᱹᱜ ᱵᱟᱹᱱᱩᱜ ᱠᱚᱣᱟ, ᱦᱮᱸ ᱥᱮ? ᱡᱟᱱᱣᱟᱨ ᱵᱟᱹᱱᱩᱜ ᱠᱚᱣᱟ᱾ ᱡᱟᱱᱣᱟᱨ ᱟᱹᱰᱤ ᱠᱚᱢ ᱫᱷᱟᱨᱟ ᱜᱮᱭᱟ ᱠᱚ᱾ ᱟᱹᱰᱤ ᱠᱚᱢ ᱜᱮᱭᱟ᱾ ᱟᱹᱰᱤ ᱪᱮᱦᱨᱟ ᱥᱟᱯᱷᱟ ᱥᱩᱛᱟᱹᱨᱟ᱾ ᱢᱟᱲᱟᱝ ᱫᱚ ᱩᱱᱟᱹᱜ ᱡᱚᱵ ᱤᱧ ᱦᱩᱰᱤᱧ ᱛᱟᱦᱮᱸ ᱠᱟᱱᱟ, ᱱᱚᱣᱟ ᱡᱟᱦᱟᱸ ᱛᱤᱱᱟᱹᱜ ᱦᱚᱨ ᱟᱨ ᱛᱮᱦᱮᱧᱟᱜ ᱵᱞᱚᱜ ᱵᱷᱤᱰᱤᱭᱳ ᱨᱮ ᱡᱚᱛᱚ ᱠᱚᱜᱮ ᱵᱟᱭ ᱥᱟᱹᱜᱩᱱ ᱫᱟᱨᱟᱢ ᱵᱟᱭ᱾ ᱥᱮᱛᱟᱜ ᱥᱮᱛᱟᱜ ᱨᱮ, ᱟᱨ ᱱᱤᱛᱚᱜ ᱥᱮᱛᱟᱜ ᱫᱚ ᱵᱟᱭ, ᱱᱤᱛᱚᱜ ᱫᱚ ᱵᱟᱭ 11:30ᱴᱟ ᱦᱩᱭᱩᱜ ᱠᱟᱱᱟ ᱵᱟᱭ, ᱨᱮᱰᱤ ᱦᱩᱭ ᱟᱠᱟᱱᱟᱹᱧ ᱵᱟᱭ ᱤᱧ ᱫᱚ 11:30 ᱵᱟᱡᱮ ᱨᱮ ᱥᱮ᱾ ᱟᱨ ᱱᱚᱜᱼᱚ ᱱᱚᱝᱠᱟ ᱱᱟᱭᱟ ᱱᱟᱭᱟ ᱰᱨᱮᱥ ᱜᱤᱧ ᱦᱚᱨᱚᱜ ᱟᱠᱟᱫ ᱵᱟᱭ ᱱᱚᱣᱟ, ᱦᱮᱸ ᱥᱮ᱾ ᱛᱚ ᱪᱮᱫ ᱪᱮᱛᱟᱱ ᱞᱟᱛᱟᱨ ᱫᱚ ᱵᱟᱭ ᱧᱮᱞ, ᱱᱚᱰᱮᱧ ᱫᱩᱲᱩᱵ ᱟᱠᱟᱱᱟ, ᱦᱮᱸ ᱥᱮ᱾ ᱛᱚ ᱤᱧ ᱟᱨ ᱢᱤᱫ ᱦᱚᱲ ᱛᱟᱺᱜᱤ ᱟᱠᱟᱫᱤᱧ ᱵᱟᱭ ᱥᱮ, ᱚᱱᱟ ᱞᱟᱹᱜᱤᱫ ᱟᱨ ᱨᱮᱰᱤ ᱦᱩᱭ ᱠᱟᱛᱮ 12:30, 12 ᱵᱟᱡᱮ ᱠᱚᱛᱮ ᱥᱟᱯᱷᱟ ᱥᱟᱯᱲᱟᱣ ᱛᱮ ᱥᱟᱲᱮ ᱵᱟᱨᱚ, ᱥᱟᱲᱮ᱾ ᱟᱨ ᱛᱮᱦᱮᱧᱟᱜ ᱫᱚ ᱟᱹᱞᱤᱧ ᱞᱟᱹᱜᱤᱫ ᱟᱹᱰᱤ ᱠᱷᱟᱥ ᱫᱤᱱ ᱠᱟᱱᱟ ᱵᱟᱭ, ᱚᱱᱟ ᱞᱟᱹᱜᱤᱫ ᱱᱤᱭᱟᱹ ᱵᱟᱞᱟ ᱰᱨᱮᱥ ᱦᱚᱨᱚᱜ ᱟᱠᱟᱱᱟᱹᱧ᱾ ᱟᱨ ᱪᱮᱫ ᱢᱮᱱᱟ, ᱡᱟᱹᱥᱛᱤ ᱢᱮᱠᱟᱯ ᱠᱚᱫᱚ ᱵᱟᱹᱧ ᱠᱚᱨᱟᱣ ᱟᱠᱟᱫᱟ, ᱥᱤᱨᱯ ᱯᱟᱣᱰᱟᱨ ᱞᱟᱜᱟᱣ ᱠᱟᱜᱼᱟ, ᱞᱤᱯᱤᱥᱴᱤᱠ ᱞᱟᱜᱟᱣ ᱠᱟᱜᱼᱟ, ᱠᱟᱡᱚᱞ ᱞᱟᱜᱟᱣ, ᱪᱮᱫ ᱫᱚ ᱵᱟᱝ᱾ ᱟᱨ ᱯᱚᱨᱮ ᱛᱮ ᱦᱟᱸᱜ ᱵᱷᱟᱹᱭ ᱱᱚᱝᱠᱟᱧ, ᱟᱨ ᱱᱚᱛᱮ ᱨᱮ ᱯᱟᱜᱽᱨᱟ ᱫᱚᱦᱚ ᱠᱟᱜ ᱟᱹᱧ, ᱱᱚᱣᱟ ᱯᱟᱜᱽᱨᱟ ᱫᱚ ᱯᱚᱨᱮ ᱛᱮ ᱦᱟᱸᱜ ᱦᱚᱨᱚᱜ ᱦᱩᱭᱩᱜᱼᱟ, ᱡᱮᱭᱥᱮ ᱯᱷᱳᱴᱳ ᱥᱩᱴ ᱠᱚᱨᱮ ᱮᱢᱟᱱ ᱛᱮ᱾ ᱧᱮᱞ ᱜᱮ ᱥᱮ, ᱛᱚ ᱱᱚᱛᱮ ᱠᱷᱚᱡ ᱫᱚ ᱥᱤᱢᱯᱚᱞ ᱜᱮ ᱪᱟᱞᱟᱜ ᱦᱩᱭᱩᱜᱼᱟ᱾ ᱵᱷᱟᱹᱜᱤ ᱵᱟᱹᱧ ᱵᱩᱡᱷᱟᱹᱣᱟ, ᱛᱚ ᱤᱧ ᱵᱮᱥᱤ ᱢᱮᱠᱟᱯ ᱠᱚᱨᱮ ᱭᱟ ᱛᱚ ᱵᱮᱥᱤ ᱥᱟᱡᱟᱣ ᱥᱟᱯᱲᱟᱣ ᱠᱚᱨᱮ ᱟᱱᱠᱚᱢᱯᱷᱚᱨᱴᱮᱵᱚᱞ ᱜᱤᱧ ᱵᱩᱡᱷᱟᱹᱣᱟ, ᱛᱚ ᱤᱧ ᱛᱷᱚᱲᱟ ᱪᱮᱫ ᱢᱮᱱᱟ, ᱵᱷᱟᱹᱜᱤ ᱵᱟᱹᱧ ᱵᱩᱡᱷᱟᱹᱣᱟ, ᱮᱠᱫᱚᱢ ᱟᱡᱤᱵ ᱴᱟᱭᱤᱯ ᱵᱩᱡᱷᱟᱹᱣᱟ᱾ ᱛᱚ ᱪᱮᱫ ᱦᱚᱸ ᱵᱟᱹᱧ ᱞᱟᱜᱟᱣᱟ, ᱥᱤᱨᱯ ᱯᱷᱮᱥ ᱨᱮ ᱯᱟᱣᱰᱟᱨ ᱞᱟᱜᱟᱜᱼᱟ, ᱵᱟᱹᱠᱤ ᱪᱮᱫ ᱫᱚ ᱵᱟᱝ᱾ ᱟᱨ ᱴᱷᱮᱱ ᱛᱷᱚᱲᱟ ᱥᱟ ᱞᱤᱯᱥᱴᱤᱠ ᱠᱟᱹᱴᱤᱡ ᱞᱟᱜᱟᱣ ᱠᱟᱜᱼᱟ, ᱞᱤᱯ ᱵᱟᱢ ᱞᱤᱯᱥᱴᱤᱠ ᱠᱟᱱᱟ, ᱛᱚ ᱟᱨ ᱪᱮᱫ ᱫᱚ ᱵᱟᱝ᱾ ᱛᱚ ᱱᱚᱝᱠᱟ ᱜᱮ ᱚᱰᱚᱠ ᱦᱩᱭᱩᱜᱼᱟ ᱛᱮᱦᱮᱧ ᱥᱮ, ᱟᱨ ᱫᱟᱜ ᱫᱟᱜ ᱫᱚ ᱜᱮᱭᱟ ᱜᱮᱭᱟ ᱵᱷᱟᱹᱭ, ᱰᱮᱞᱤ ᱜᱮ ᱱᱮᱛᱟᱨ ᱢᱟ ᱫᱟᱜ ᱮ ᱪᱮᱫ ᱤᱧ ᱢᱮᱱᱟ ᱦᱮᱸ ᱥᱮ᱾ ᱛᱚ ᱵᱷᱟᱹᱜᱤ ᱵᱟᱭ ᱵᱩᱡᱷᱟᱹᱜᱼᱟ, ᱪᱟᱛᱚᱢ ᱠᱚ ᱤᱫᱤ ᱦᱩᱭᱩᱜ ᱜᱮᱭᱟ ᱱᱟ ᱥᱮ, ᱵᱤᱪ ᱵᱤᱪ ᱫᱟᱜ ᱜᱮ ᱥᱮᱛᱟᱜ ᱦᱟᱞᱠᱟ ᱫᱟᱜ ᱠᱮᱜᱼᱟ, ᱩᱥᱠᱮ ᱵᱟᱫ ᱱᱤᱛᱚᱜ ᱫᱷᱟᱹᱨᱩᱱ ᱟᱠᱟᱫ ᱵᱷᱟᱹᱭ, ᱟᱨ ᱚᱱᱛᱮ ᱚᱰᱚᱠ ᱦᱩᱭᱩᱜ ᱠᱟᱱᱟ ᱵᱷᱟᱹᱭ᱾ ᱛᱚ ᱱᱮᱜᱼᱮ ᱱᱤᱝᱠᱟᱹ ᱦᱮᱸ ᱥᱮ ᱛᱮᱦᱮᱧᱟᱜ ᱫᱤᱱ ᱢᱟᱱᱮ ᱟᱹᱰᱤ ᱠᱷᱟᱥ ᱜᱮ, ᱚᱱᱟ ᱞᱟᱹᱜᱤᱫ ᱪᱟᱞᱟᱜ ᱦᱩᱭᱩᱜ ᱠᱟᱱᱟ ᱢᱤᱫ ᱥᱮᱫ᱾ ᱟᱨ ᱪᱚᱞᱚ ᱥᱮᱱ ᱯᱚᱨᱮ ᱱᱟᱦᱟᱜ ᱞᱟᱹᱭ ᱟᱯᱮ ᱚᱠᱟ ᱛᱮᱞᱤᱧ ᱪᱟᱞᱟᱜ ᱠᱟᱱᱟ, ᱛᱚ ᱛᱟᱦᱮᱱ ᱯᱮ ᱛᱟᱺᱜᱤ ᱨᱮ ᱦᱮᱸ ᱥᱮ᱾ ᱟᱨ ᱟᱹᱰᱤ ᱫᱤᱱ ᱠᱟᱨ ᱫᱚ ᱚᱸᱰᱮ ᱪᱟᱞᱟᱜ ᱦᱩᱭᱩᱜ ᱠᱟᱱᱟ, ᱧᱮᱞ ᱦᱩᱭᱩᱜᱼᱟ᱾ ᱟᱨ ᱯᱞᱟᱱᱤᱝ ᱟᱹᱰᱤ ᱜᱟᱱ ᱜᱮ ᱢᱮᱱᱟᱜᱼᱟ, ᱧᱮᱞ ᱜᱮ ᱛᱤᱱᱟᱹᱜ ᱜᱟᱱ ᱞᱤᱧ ᱠᱚᱨᱟᱣ ᱫᱟᱲᱮᱭᱟᱜ ᱠᱟᱱᱟ ᱞᱤᱧ ᱥᱮ᱾ ᱛᱚ ᱟᱹᱰᱤ ᱵᱷᱟᱜᱮ ᱵᱩᱡᱷᱟᱹᱜᱼᱟ᱾ ᱟᱨ ᱚᱠᱚᱭ ᱥᱟᱞᱟᱜ ᱞᱤᱧ ᱪᱟᱞᱟᱜ ᱠᱟᱱᱟ ᱱᱟᱦᱟᱜ, ᱛᱚ ᱯᱚᱨᱮ ᱛᱮ ᱧᱟᱢᱚᱜ, ᱦᱚᱨ ᱨᱮ ᱩᱱᱤ ᱥᱟᱯᱲᱟᱣ ᱦᱩᱭ ᱞᱮᱱ ᱜᱮ, ᱩᱥᱠᱮ ᱵᱟᱫ ᱩᱱᱤ ᱥᱟᱞᱟᱜ᱾ ᱟᱨ ᱪᱮᱫ ᱤᱧ ᱞᱟᱹᱭᱟ, ᱟᱨ ᱠᱟᱹᱵᱷᱤ ᱠᱟᱹᱵᱷᱤ ᱪᱟᱞᱟᱣ ᱩᱱᱟᱹᱜ, ᱟᱨ ᱪᱮᱫ ᱤᱧ ᱢᱮᱱᱟ, ᱟᱹᱞᱤᱧ ᱩᱱᱟᱹᱜ ᱢᱚᱛᱞᱚᱵ ᱤᱧ ᱥᱮ ᱩᱱᱟᱹᱜ ᱫᱟᱬᱟᱱ ᱠᱚᱫᱚ ᱵᱟᱝ ᱥᱟᱱᱟᱧᱟ ᱵᱟᱭ ᱥᱮ᱾ ᱟᱨ ᱛᱮᱦᱮᱧᱟᱜ ᱫᱤᱱ ᱟᱨ ᱵᱟᱫ ᱵᱟᱹᱠᱤ ᱱᱚᱝᱠᱟ ᱵᱟᱭ ᱥᱮ᱾ ᱟᱨ ᱧᱮᱞ ᱜᱮ ᱱᱚᱣᱟ ᱵᱷᱤᱰᱤᱭᱳ ᱠᱚ ᱛᱤᱥ ᱠᱚᱨᱮ ᱟᱯᱞᱳᱰ ᱦᱩᱭᱩᱜᱼᱟ, ᱵᱟᱹᱧ ᱢᱮᱱ ᱠᱮᱭᱟ, ᱚᱞᱨᱮᱰᱤ ᱟᱹᱰᱤ ᱜᱟᱱ ᱢᱟᱲᱟᱝ ᱵᱷᱤᱰᱤᱭᱳ ᱠᱚ ᱢᱮᱱᱟᱜ ᱜᱮᱭᱟ, ᱦᱮᱸ ᱥᱮ᱾ ᱛᱚ ᱚᱱᱟ ᱠᱚ ᱵᱟᱝ ᱟᱯᱞᱳᱰ ᱦᱩᱭ ᱟᱠᱟᱱᱟ᱾ ᱟᱨ ᱫᱤᱥᱚᱢ ᱥᱮᱫ ᱫᱚ ᱵᱟᱰᱟᱭ ᱜᱮᱭᱟ ᱯᱮ ᱱᱮᱴᱣᱟᱨᱠ ᱨᱮᱱᱟᱜ ᱯᱨᱚᱵᱞᱮᱢ ᱛᱟᱦᱮᱸ ᱠᱟᱱᱟ, ᱮᱱᱠᱷᱟᱱ ᱱᱚᱰᱮ ᱦᱮᱡ ᱠᱟᱛᱮ ᱜᱮ ᱚᱱᱟ ᱠᱚ ᱟᱯᱞᱳᱰ ᱦᱩᱭᱩᱜ ᱠᱟᱱᱟ, ᱦᱮᱸ ᱥᱮ᱾ ᱛᱚ ᱦᱟᱸᱜ ᱚᱱᱟ ᱞᱟᱹᱜᱤᱫ ᱛᱷᱚᱲᱟ ᱞᱮᱴ ᱜᱮᱭᱟ᱾ ᱟᱨ ᱱᱮᱛᱟᱨ ᱵᱷᱤᱰᱤᱭᱳ ᱟᱯᱞᱳᱰ ᱟᱹᱰᱤ MB ᱤᱭᱟᱹᱭᱟ ᱥᱮ, ᱚᱱᱟ ᱞᱟᱹᱜᱤᱫ ᱥᱮ ᱟᱨ 1 GB ᱵᱟᱞᱟ ᱤᱧ ᱯᱮᱨᱮᱡ ᱠᱟᱜ ᱟᱹᱧ ᱵᱟᱹᱭ, ᱛᱚ ᱚᱱᱟ ᱞᱟᱹᱜᱤᱫ ᱟᱨ ᱵᱟᱭ ᱦᱩᱭᱩᱜᱼᱟ ᱵᱟᱹᱭ, ᱡᱚᱛᱚ ᱪᱟᱵᱟ ᱩᱛᱟᱹᱨᱚᱜᱼᱟ ᱵᱟᱹᱭ, ᱟᱹᱰᱤ ᱠᱚᱥᱴᱚ ᱜᱮᱢ ᱵᱩᱡᱷᱟᱹᱣᱟ᱾ ᱟᱨ ᱠᱟᱹᱴᱤᱡ ᱵᱷᱤᱰᱤᱭᱳ ᱠᱚ ᱧᱮᱞ ᱧᱚᱜ ᱯᱮ ᱵᱟᱹᱭ, ᱵᱷᱤᱰᱤᱭᱳ ᱠᱚ ᱟᱹᱰᱤ ᱢᱩᱥᱠᱤᱞ ᱵᱩᱡᱷᱟᱹᱜᱼᱟ ᱵᱷᱤᱰᱤᱭᱳ ᱵᱮᱱᱟᱣ ᱨᱮ, ᱠᱟᱹᱴᱤᱡ ᱧᱮᱞ ᱧᱚᱜ ᱯᱮ᱾ ᱟᱨ ᱡᱩᱫᱤ ᱠᱩᱥᱤᱭᱟᱜ ᱠᱷᱟᱱ ᱫᱚ ᱞᱟᱭᱤᱠ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱜᱮ ᱵᱚᱱᱟᱣ ᱜᱮᱭᱟ ᱛᱚᱵᱮ ᱪᱮᱱᱮᱞ ᱠᱚ ᱥᱟᱵᱥᱠᱨᱟᱭᱤᱵ ᱯᱮ ᱥᱮ᱾ ᱪᱚᱞᱚ ᱛᱚ ᱚᱰᱚᱠ ᱞᱮᱱ ᱜᱮ, ᱢᱟᱱᱮ 11:45 ᱜᱟᱱ ᱦᱩᱭᱱᱟ ᱦᱮᱸ ᱥᱮ᱾ ᱠᱟᱛᱷᱟ ᱠᱟᱛᱷᱟ ᱛᱮᱜᱮ ᱱᱟ ᱵᱞᱚᱜ ᱵᱷᱤᱰᱤᱭᱳ ᱠᱚ ᱵᱮᱱᱟᱣ ᱵᱮᱱᱟᱣ ᱛᱮᱜᱮ ᱛᱚ ᱱᱚᱜᱼᱚ ᱱᱚᱝᱠᱟ ᱥᱮ ᱴᱟᱭᱤᱢ ᱠᱚ ᱵᱟᱭ ᱧᱟᱢᱚᱜᱼᱟ ᱵᱷᱤᱰᱤᱭᱳ ᱠᱚ᱾ ᱟᱨ ᱥᱤᱫᱷᱟᱹ ᱵᱟᱭ ᱱᱚᱜᱼᱚᱭ ᱚᱰᱚᱠ ᱠᱟᱛᱮ ᱫᱩᱲᱩᱵ ᱩᱛᱟᱹᱨ ᱱᱟᱞᱤᱧ ᱜᱟᱹᱰᱤ ᱨᱮ, ᱱᱤᱠᱤ ᱴᱮᱢᱯᱩ ᱨᱮ ᱫᱩᱲᱩᱵ ᱩᱛᱟᱹᱨ ᱱᱟᱞᱤᱧ ᱟᱨ ᱥᱮᱴᱮᱨ ᱦᱩᱭᱩᱜ ᱠᱟᱱᱟ᱾ ᱟᱨ ᱠᱤᱪᱷᱩ ᱜᱷᱟᱹᱲᱤᱡ ᱠᱷᱟᱱ ᱞᱤᱧ ᱥᱮᱴᱮᱨ ᱦᱩᱭᱩᱜ ᱞᱟᱹᱜᱤᱫ ᱵᱟᱭ᱾ ᱱᱚᱜᱼᱚᱭ ᱟᱨ ᱢᱮᱱ ᱨᱳᱰ ᱨᱮ ᱥᱮᱴᱮᱨ ᱟᱠᱟᱱ ᱧᱮᱞᱮᱫ ᱯᱮ, ᱱᱚᱜᱼᱚᱭ ᱫᱟᱜ ᱯᱩᱨᱟᱹ ᱯᱮᱨᱮᱡ ᱟᱠᱟᱱᱟ ᱵᱟᱭ ᱨᱳᱰ ᱠᱚᱨᱮ ᱦᱚᱸ᱾ ᱛᱚ ᱟᱹᱰᱤ ᱪᱮᱦᱨᱟ ᱵᱩᱡᱷᱟᱹᱜ ᱠᱟᱱᱟ, ᱨᱳᱰ ᱵᱷᱟᱹᱜᱤ ᱜᱮ ᱫᱚ ᱟᱹᱰᱤ ᱪᱮᱦᱨᱟ ᱵᱩᱡᱷᱟᱹᱜ ᱠᱟᱱᱟ, ᱵᱟᱠᱷᱟᱱ ᱫᱚ ᱰᱟᱦᱟᱨ ᱞᱮᱠᱟ ᱯᱩᱨᱟᱹ ᱫᱟᱜ ᱛᱮ ᱯᱩᱨᱟᱹ ᱫᱚ ᱵᱟᱭ᱾ ᱛᱚ ᱧᱮᱞ ᱫᱟᱲᱮᱭᱟᱜ ᱠᱟᱱᱟ ᱯᱮ ᱯᱩᱨᱟᱹ ᱛᱤᱱᱟᱹᱜ ᱨᱳᱰ ᱨᱮ ᱵᱟᱭ, ᱱᱚᱛᱮᱱᱟᱜ ᱨᱳᱰ ᱫᱚ ᱯᱩᱨᱟᱹ ᱫᱷᱤᱨᱤ ᱠᱟᱱᱟ᱾ ᱛᱚ ᱥᱟᱛ ᱠᱤᱞᱳᱢᱤᱴᱟᱨ ᱦᱩᱭᱩᱜᱼᱟ ᱵᱟᱭ ᱱᱚᱜᱼᱚᱭ ᱛᱚᱨᱮ᱾ ᱟᱨ ᱱᱚᱜᱼᱚᱭ ᱥᱮᱴᱮᱨ ᱥᱟᱶ ᱛᱮᱜᱮ ᱱᱤᱛᱚᱜ ᱫᱚ ᱱᱟᱥᱛᱟ ᱦᱩᱭᱩᱜ ᱠᱟᱱᱟ ᱵᱟᱹᱭ᱾ ᱟᱨ ᱧᱮᱞᱟᱯᱮ ᱛᱤᱱᱟᱹᱜ ᱪᱮᱨᱦᱟ ᱪᱮᱨᱦᱟ ᱥᱟᱢᱟᱱ ᱠᱚ ᱧᱮᱞ ᱯᱮ, ᱪᱤᱢᱴᱟᱹ ᱠᱚ ᱮᱢᱟᱱ ᱛᱮᱱᱟᱜ ᱟᱹᱰᱤ ᱜᱟᱱ ᱢᱮᱱᱟᱜᱼᱟ᱾ ᱱᱚᱰᱮ ᱮᱠᱷᱮᱱ ᱪᱤᱢᱴᱟᱹ ᱜᱮ ᱯᱮᱨᱮᱡ ᱟᱠᱟᱱᱟ ᱵᱟᱹᱭ᱾ ᱟᱨ ᱱᱚᱰᱮ 20 ᱨᱩᱯᱤᱭᱟᱹ, 30 ᱨᱩᱯᱤᱭᱟᱹ, 50 ᱨᱩᱯᱤᱭᱟᱹ ᱫᱷᱟᱹᱵᱤᱡ ᱫᱟᱢᱟ ᱵᱟᱹᱭ᱾ ᱥᱚᱥᱛᱟ ᱢᱟ ᱞᱮᱠᱟ ᱧᱮᱞᱚᱜ ᱠᱟᱱᱟ, ᱞᱮᱠᱤᱱ ᱫᱟᱢ ᱜᱮ ᱟᱹᱰᱤ ᱥᱚᱠᱛᱚ ᱵᱟᱹᱭ᱾ ᱟᱨ ᱱᱤᱛᱚᱜ ᱫᱚ ᱱᱚᱜᱼᱚᱭ ᱫᱚᱠᱟᱱ ᱥᱮᱫ ᱞᱮ ᱦᱮᱡ ᱮᱱᱟ᱾ ᱱᱚᱜᱼᱚᱭ ᱧᱮᱞ ᱫᱟᱲᱮᱭᱟᱜ ᱠᱟᱱ ᱯᱮ ᱯᱟᱜᱽᱨᱟ ᱠᱚ ᱱᱚᱣᱟ 100 ᱨᱩᱯᱤᱭᱟᱹ, 200 ᱨᱩᱯᱤᱭᱟᱹ, 500 ᱨᱩᱯᱤᱭᱟᱹ ᱫᱷᱟᱹᱵᱤᱡ ᱯᱟᱜᱽᱨᱟ ᱵᱟᱹᱭ᱾ ᱞᱮᱠᱤᱱ ᱟᱹᱰᱤ ᱪᱮᱦᱨᱟ ᱪᱮᱦᱨᱟ ᱧᱮᱞᱚᱜ ᱠᱟᱱᱟ, ᱧᱮᱞ ᱛᱮᱢᱟ ᱟᱹᱰᱤ ᱪᱮᱦᱨᱟ, ᱞᱮᱠᱤᱱ ᱦᱟᱛᱟᱣ ᱫᱚ ᱱᱤᱭᱟᱹ ᱫᱚ ᱵᱟᱹᱞᱤᱧ ᱦᱟᱛᱟᱣᱟ᱾ ᱟᱨ ᱢᱤᱫ ᱫᱤᱱ ᱦᱟᱛᱟᱣ ᱦᱩᱭᱩᱜᱼᱟ ᱵᱟᱹᱭ, ᱠᱷᱟᱹᱛᱤᱨ ᱧᱮᱞ ᱛᱮᱜᱮ ᱢᱚᱱᱮ ᱠᱚ ᱥᱟᱱᱛᱤ ᱦᱩᱭᱩᱜᱼᱟ᱾ ᱛᱚ ᱱᱚᱜᱼᱚ ᱱᱚᱝᱠᱟᱱᱟᱜ ᱧᱮᱞ ᱫᱟᱲᱮᱭᱟᱜ ᱠᱟᱱᱟ ᱯᱮ, ᱟᱹᱰᱤ ᱵᱷᱟᱜᱮ᱾ ᱟᱨ ᱱᱚᱜᱼᱚᱭ ᱞᱤᱧ ᱥᱮᱴᱮᱨ ᱦᱩᱭ ᱠᱮᱜᱼᱟ, ᱧᱮᱞ ᱯᱮ᱾ ᱟᱨ ᱱᱚᱜᱼᱚᱭ ᱛᱟᱹᱨᱤᱡ ᱪᱟᱠᱟ ᱧᱮᱞ ᱯᱮ, ᱚᱠᱟ ᱞᱮ ᱦᱮᱡ ᱟᱠᱟᱱᱟ᱾ ᱛᱚ ᱱᱚᱜᱼᱚᱭ ᱧᱮᱞ ᱠᱟᱛᱮ ᱯᱮ ᱴᱷᱤᱠᱟᱹ ᱫᱟᱲᱮᱭᱟᱜᱼᱟ, ᱡᱩ ᱞᱮ ᱦᱮᱡ ᱟᱠᱟᱱᱟ ᱵᱟᱹᱭ᱾ ᱛᱚ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱟᱨ ᱦᱟᱞᱠᱟ ᱦᱟᱞᱠᱟ ᱫᱟᱜ ᱧᱩᱨᱮᱜ ᱜᱮᱭᱟ ᱵᱟᱹᱭ᱾ ᱟᱨ ᱱᱚᱰᱮ ᱯᱩᱨᱟᱹ ᱫᱟᱜ ᱯᱮᱨᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱨ ᱱᱤᱛᱚᱜ ᱫᱚ ᱵᱷᱟᱹᱭ ᱵᱳᱴ ᱠᱚᱫᱚ ᱵᱟᱝ ᱪᱟᱞᱟᱜ ᱠᱟᱱᱟ, ᱢᱟᱲᱟᱝ ᱞᱟᱦᱟ ᱥᱮᱫ ᱫᱚ ᱵᱳᱴ ᱠᱚ ᱪᱟᱞᱟᱜ ᱛᱟᱦᱮᱸ ᱠᱟᱱᱟ ᱱᱚᱰᱮ ᱥᱮ, ᱛᱚ ᱱᱤᱛᱚᱜ ᱫᱚ ᱵᱟᱭ ᱪᱟᱞᱟᱜ ᱠᱟᱱᱟ᱾ ᱟᱹᱰᱤ ᱪᱮᱦᱨᱟ ᱵᱤᱪ ᱨᱮᱱᱟᱜ ᱵᱷᱤᱭᱩ ᱧᱮᱞᱚᱜᱼᱟ, ᱟᱹᱰᱤ ᱪᱮᱦᱨᱟ ᱧᱮᱞᱚᱜ ᱠᱟᱱᱟ᱾ ᱛᱚ ᱢᱮᱫ ᱛᱮ ᱧᱮᱞ ᱨᱮᱢᱟ ᱟᱹᱰᱤ ᱪᱮᱦᱨᱟ ᱧᱮᱞᱚᱜ ᱠᱟᱱᱟ, ᱠᱮᱢᱮᱨᱟ ᱨᱮ ᱪᱮᱫ ᱞᱮᱠᱟ ᱧᱮᱞᱚᱜ ᱠᱟᱱᱟ ᱵᱟᱹᱧ ᱢᱮᱱ ᱠᱮᱭᱟ, ᱞᱮᱠᱤᱱ ᱢᱮᱫ ᱛᱮ ᱟᱹᱰᱤ ᱢᱚᱡᱽ ᱧᱮᱞᱚᱜᱼᱟ, ᱯᱩᱨᱟᱹ ᱫᱟᱜ ᱯᱮᱨᱮᱡ ᱟᱠᱟᱱᱟ ᱵᱷᱟᱹᱭ᱾ ᱛᱚ ᱵᱳᱴ ᱠᱚ ᱪᱟᱞᱟᱜ ᱠᱟᱱᱟ, ᱟᱨᱚ ᱪᱮᱦᱨᱟ ᱵᱩᱡᱷᱟᱹᱜᱼᱟ᱾ ᱮ, ᱦᱟᱹᱠᱩ ᱥᱟᱵᱮᱫ ᱠᱚᱣᱟ ᱩᱱᱤ᱾ ᱩᱱᱤ ᱵᱷᱤᱛᱤᱨ ᱨᱮ ᱦᱟᱹᱠᱩ ᱥᱟᱵᱮᱫ ᱠᱚᱣᱟ, ᱵᱟᱭ ᱧᱮᱞᱚᱜ ᱠᱟᱱᱟ᱾ ᱦᱟᱹᱠᱩ ᱥᱟᱵᱮᱫ ᱠᱚᱣᱟ ᱚᱸᱰᱮ, ᱦᱚᱲ ᱵᱟᱭ ᱧᱮᱞᱚᱜ ᱠᱟᱱᱟ ᱚᱱᱛᱮ ᱨᱮ᱾ ᱦᱟᱹᱠᱩ ᱥᱟᱵᱮᱫ ᱠᱚᱣᱟ ᱵᱷᱟᱹᱭ᱾ ᱱᱤᱛᱚᱜ ᱟᱹᱞᱤᱧ ᱡᱩ ᱞᱤᱧ ᱪᱟᱞᱟᱜ ᱠᱟᱱᱟ ᱵᱷᱟᱹᱭ᱾ ᱪᱮᱛᱟᱱ ᱠᱷᱚᱱ ᱠᱚᱭᱚᱜ ᱟᱠᱟᱫᱟ᱾ ᱫᱟᱜ ᱧᱩᱨᱟ ᱵᱮ ᱯᱩᱥᱩᱨ ᱯᱩᱥᱩᱨ ᱪᱟᱛᱚᱢ ᱛᱚ ᱱᱚᱜᱼᱚᱭ᱾ ᱫᱟᱜ ᱧᱩᱨᱟ ᱯᱩᱥᱩᱨ ᱯᱩᱥᱩᱨ᱾ ᱟᱨ ᱱᱚᱛᱮ ᱜᱟᱡᱟᱲ ᱧᱮᱞᱚᱜ, ᱯᱩᱨᱟᱹ ᱵᱤᱨ ᱜᱟᱡᱟᱲ ᱞᱮᱠᱟ ᱧᱮᱞᱚᱜ ᱠᱟᱱᱟ᱾ ᱟᱨ ᱡᱩᱞᱤᱧ ᱪᱟᱞᱟᱜ ᱠᱟᱱᱟ ᱵᱷᱟᱹᱭ᱾ ᱯᱟᱭᱫᱮᱞ ᱯᱟᱭᱫᱮᱞ 90 ᱠᱤᱞᱳᱢᱤᱴᱟᱨ᱾ ᱤᱧ ᱫᱚ ᱯᱟᱭᱫᱮᱞ ᱯᱟᱭᱫᱮᱞ᱾ ᱦᱟᱱᱠᱩ ᱛᱟᱲᱟᱢ ᱟᱠᱟᱫ ᱠᱚ, ᱮᱱᱟᱝ ᱠᱚ ᱵᱩᱰᱷᱤ ᱠᱚ ᱵᱟᱢ ᱧᱮᱞ ᱠᱚᱣᱟ? ᱩᱱᱠᱩ ᱢᱟ ᱤᱱᱟᱹᱜ ᱠᱚ ᱢᱟᱲᱟᱝ ᱮᱱᱟ᱾ ᱩᱠᱩᱨ ᱠᱚ? ᱦᱟᱱᱠᱩ ᱵᱟᱢ ᱧᱮᱞ ᱠᱚᱣᱟ? ᱮᱱᱟᱝ ᱨᱳᱰ ᱠᱚᱨᱮ ᱫᱚ᱾ ᱟᱪᱪᱷᱟ, ᱦᱟᱱᱠᱩ ᱛᱟᱨᱮ ᱛᱚ ᱢᱮᱱᱟᱜ ᱱᱚᱣᱟ ᱫᱚ ᱱᱟᱭᱟ ᱦᱚᱨ ᱠᱟᱱᱟ ᱡᱩ ᱨᱮᱱᱟᱜ᱾ ᱟᱨ ᱢᱟᱹᱭ ᱛᱟᱹᱞᱤᱧ ᱴᱤᱠᱤᱴ ᱠᱟᱣᱩᱱᱴᱟᱨ ᱨᱮ ᱢᱮᱱᱟᱭ, ᱞᱟᱭᱤᱱ ᱞᱟᱜᱟᱣ ᱟᱠᱟᱱᱟᱭ᱾ ᱯᱩᱨᱟᱹ ᱵᱷᱤᱲ ᱜᱮ, ᱛᱮᱦᱮᱧ ᱥᱠᱩᱞ ᱜᱤᱫᱽᱨᱟᱹ ᱠᱚᱠᱚ ᱦᱮᱡ ᱟᱠᱟᱱᱟ ᱱᱚᱛᱮ᱾ ᱵᱟᱠᱚ ᱧᱮᱞᱚᱜ ᱠᱟᱱᱟ ᱱᱚᱛᱮ ᱨᱮ᱾ ᱦᱩᱭᱱᱟ᱾ ᱴᱤᱠᱤᱴ ᱠᱟᱴᱟ ᱠᱟᱛᱮ ᱛᱟᱹᱞᱤᱧ ᱦᱤᱡᱩᱜ ᱠᱟᱱᱟ᱾ ᱜᱤᱫᱽᱨᱟᱹ ᱫᱚ ᱴᱷᱮᱱ ᱫᱮᱠᱷᱟᱭ ᱢᱮ᱾ ᱜᱤᱫᱽᱨᱟᱹ ᱠᱚ ᱯᱩᱨᱟᱹ ᱠᱚ ᱞᱟᱭᱤᱱ ᱟᱠᱟᱱᱟ ᱵᱷᱟᱹᱭ, ᱛᱮᱦᱮᱧ ᱫᱚ ᱜᱤᱫᱽᱨᱟᱹ ᱠᱚ ᱯᱩᱨᱟᱹ ᱠᱚ ᱦᱮᱡ ᱟᱠᱟᱱᱟ, ᱯᱩᱨᱟᱹ ᱵᱷᱤᱲ ᱜᱮᱭᱟ᱾ अभी घूम सकते हैं, ठंडा ठंडा ना। ᱟᱨ ᱱᱤᱛᱚᱜ ᱡᱩ ᱨᱮᱞᱤᱧ ᱵᱚᱞᱚᱭᱮᱱᱟ ᱵᱷᱟᱹᱭ᱾ ᱟᱨ ᱢᱮᱱᱟᱜᱼᱟ᱾ ᱨᱟᱹᱯᱩᱫ ᱠᱤᱫᱟᱹᱧ᱾ ᱱᱩᱠᱩ ᱵᱷᱟᱹᱭ ᱦᱳᱣᱟᱭᱤᱴ ᱣᱟᱞᱟ ᱦᱤᱨᱚᱱ ᱧᱮᱞ ᱠᱚᱯᱮ᱾ ᱮᱠᱫᱚᱢ ᱠᱚ ᱟᱹᱰᱤ ᱰᱷᱮᱨ ᱜᱮᱭᱟ ᱠᱚ᱾ ᱯᱩᱱᱭᱟ ᱠᱚ ᱦᱮᱸ ᱥᱮ, ᱯᱩᱱᱭᱟ ᱠᱚ ᱧᱟᱢᱚᱜ ᱠᱟᱱᱟ ᱱᱩᱠᱩ ᱛᱟᱹᱨᱤᱡ᱾ ᱱᱩᱠᱩ ᱯᱩᱱᱭᱟ ᱠᱚ ᱧᱮᱞ ᱧᱟᱢᱚᱜ ᱠᱟᱱᱟ᱾ ᱫᱮᱞᱟ ᱥᱩᱨ ᱠᱟᱛᱮ ᱦᱳᱣᱟᱭᱤᱴ ᱣᱟᱞᱟ ᱦᱤᱨᱚᱱ᱾ ᱦᱩᱰᱤᱧ ᱜᱮ ᱵᱟᱝ ᱧᱮᱞᱮ ᱠᱟᱱᱟ, ᱦᱚᱯᱚᱱ ᱜᱮ᱾ ᱥᱩᱨ ᱠᱷᱚᱱᱮᱢ ᱧᱮᱞᱮ ᱠᱟᱱᱟ ᱟᱨ ᱢᱮᱱᱟ ᱤᱧ ᱵᱷᱤᱰᱤᱭᱳ᱾ ᱟᱨᱚ ᱱᱩᱭ ᱫᱚ ᱦᱚᱯᱚᱱ ᱫᱷᱟᱨᱟ ᱧᱚᱜ ᱜᱮᱭᱟ, ᱯᱩᱨᱟᱹ ᱥᱮᱬᱟ ᱠᱚ ᱛᱟᱦᱮᱱᱟ, ᱟᱨᱚ ᱥᱮᱬᱟ ᱯᱟᱹᱨᱤ ᱠᱚ ᱛᱟᱦᱮᱱᱟ ᱚᱸᱰᱮ᱾ ᱫᱟᱠᱟ ᱦᱚᱸ ᱵᱟᱠᱚ ᱮᱢ ᱠᱟᱫᱟ, ᱢᱚᱨᱟ ᱢᱚᱨᱟ ᱨᱚᱜᱟ ᱪᱟᱵᱟ ᱟᱠᱟᱱᱟ ᱵᱮᱪᱟᱨᱟ, ᱛᱤᱱᱟᱹᱜ ᱫᱤᱱ ᱠᱚ ᱨᱮᱸᱜᱮᱡ ᱛᱟᱦᱮᱱᱟ᱾ ᱚᱱᱟ ᱚᱲᱟᱜ ᱞᱮᱠᱟ ᱧᱮᱞᱚᱜ ᱠᱟᱱᱟ ᱥᱮ, ᱵᱩᱥᱩᱵ ᱚᱲᱟᱜ ᱠᱟᱱᱟ, ᱵᱩᱥᱩᱵ ᱚᱲᱟᱜ ᱠᱚ ᱛᱮᱭᱟᱨ ᱟᱠᱟᱫᱟ, ᱞᱮᱠᱤᱱ ᱵᱟᱭ ᱧᱮᱞᱚᱜ ᱠᱟᱱᱟ ᱛᱟᱹᱨᱩᱵ ᱚᱸᱰᱮ᱾ ᱵᱨᱟᱭᱤᱴ᱾ ᱦᱟᱱᱮ ᱩᱱᱤ ᱴᱟᱭᱜᱟᱨ ᱫᱚ ᱟᱹᱰᱤ ᱪᱮᱦᱨᱟ ᱫᱟᱬᱟᱱᱟᱭ ᱱᱩᱭ ᱠᱷᱟᱹᱞᱤ᱾ ᱦᱟᱸᱰᱮ ᱫᱩᱲᱩᱵ ᱮᱱᱟᱭ ᱩᱱᱤ ᱠᱚᱱᱟ ᱨᱮ ᱢᱟ᱾ ᱟᱨ ᱱᱤᱱᱟᱹᱜ ᱠᱷᱚᱡ ᱵᱟᱭ ᱤᱭᱟᱹᱜᱼᱟ᱾ छोड़ देगा ना इसको, तहलका मचा देगा लेकिन। लिख रहा है नहीं? टाइगर, एक था टाइगर, ओए। बिल्कुल क्या ᱦᱳᱭ, ᱡᱟᱦᱟᱸᱭ ᱟᱫᱚᱜ ᱟᱭ ᱥᱚᱦᱚᱨ ᱠᱚ ᱴᱷᱤᱠᱟᱹ ᱠᱟᱜ ᱯᱮ, ᱱᱚᱜᱼᱚᱭ ᱛᱟᱹᱨᱤᱡ ᱚᱞ ᱟᱠᱟᱫᱼᱟ ᱠᱚ, ᱱᱚᱜᱼᱚᱭ ᱛᱟᱹᱨᱤᱡ᱾ ᱪᱟᱞᱟᱣ ᱮᱱᱟ ᱛᱟᱹᱞᱤᱧ ᱫᱚ᱾ ᱱᱚᱝᱠᱟ ᱛᱮ ᱦᱟᱱᱠᱟ ᱛᱮ ᱦᱚᱨ ᱢᱮᱱᱟᱜ ᱜᱮᱭᱟ᱾ ᱵᱚᱥ ᱞᱚ᱾ ᱫᱩᱲᱩᱵ ᱢᱮ᱾ ᱮᱱᱟ ᱵᱷᱟᱹᱭ᱾ ᱟᱹᱰᱤ ᱪᱮᱦᱨᱟ ᱥᱤᱱ ᱧᱮᱞᱚᱜ ᱠᱟᱱᱟ ᱱᱚᱰᱮ᱾ ᱵᱟᱱᱫᱚᱨ ᱠᱟᱱᱟ ᱠᱚ, ᱪᱩᱯᱤ ᱜᱮ ᱛᱟᱠᱚ ᱵᱟᱹᱱᱩᱜ ᱟᱱᱟ᱾ ᱪᱩᱯᱤ ᱛᱟᱠᱚ ᱵᱟᱹᱱᱩᱜ ᱟᱱᱟ᱾ ᱵᱟᱠᱚ ᱫᱚᱱᱟ ᱱᱩᱠᱩ ᱰᱷᱮᱨ ᱫᱚ᱾ ᱟᱨ ᱪᱩᱯᱤ ᱛᱟᱠᱚ ᱵᱟᱹᱱᱩᱜ ᱟᱱᱟ, ᱦᱮᱸ ᱥᱮ? ᱟᱨ ᱫᱟᱹᱲᱤᱭᱟᱹ ᱟᱱᱟ ᱠᱚ ᱱᱩᱠᱩ ᱫᱚ᱾ ᱫᱟᱹᱲᱤᱭᱟᱹ ᱟᱱᱟ ᱠᱚ᱾ ᱠᱟᱱᱟ ᱠᱚ ᱟᱢ ᱦᱚᱸ᱾ ᱛᱟᱹᱨᱩᱵ ᱞᱮᱠᱟ ᱧᱮᱞ ᱠᱚ ᱱᱩᱠᱩ, ᱦᱟᱱᱮ ᱪᱩᱯᱤ ᱜᱮᱛᱟ ᱵᱟᱹᱱᱩᱜ ᱟᱱᱟ ᱵᱟᱭ᱾ ᱟᱨ ᱛᱟᱭᱱᱚᱢ ᱥᱮᱫ ᱛᱟᱭ ᱧᱮᱞ ᱢᱮ, ᱤᱭᱟᱹ ᱞᱮᱠᱟ ᱛᱟᱭ, ᱢᱩ ᱞᱮᱠᱟ ᱧᱮᱞᱚᱜ ᱠᱟᱱᱟ᱾ ᱟᱨ ᱪᱩᱯᱤ ᱛᱟᱠᱚ ᱫᱚ ᱮᱠᱫᱚᱢ ᱵᱟᱹᱱᱩᱜ ᱟᱱᱟ᱾ ᱛᱟᱹᱨᱩᱵ ᱞᱮᱠᱟ ᱰᱤᱡᱟᱭᱤᱱ ᱧᱮᱞᱚᱜ ᱠᱟᱱᱟ ᱠᱚ, ᱪᱤᱞᱤ ᱱᱩᱭ ᱛᱟᱨᱮ ᱚᱱᱟ᱾ ᱠᱷᱟᱞ ᱟᱠᱟᱱ ᱞᱮᱠᱟ ᱠᱚ ᱧᱮᱞᱚᱜ ᱠᱟᱱᱟ ᱠᱚ᱾ ᱟᱹᱰᱤ ᱵᱚᱛᱚᱨ ᱜᱮ ᱧᱮᱞ ᱢᱮ᱾ ᱛᱟᱹᱨᱩᱵ ᱞᱮᱠᱟ ᱧᱮᱞᱚᱜ ᱠᱟᱱᱟ᱾ ᱦᱮᱸᱥᱮ? ᱠᱷᱮᱞ ᱡᱚᱝ ᱠᱟᱱᱟᱭ᱾ ᱛᱟᱨ ᱪᱮᱬᱮ᱾ ᱟᱫᱚ ᱦᱟᱱᱛᱮ ᱱᱟᱛᱮᱜ ᱠᱟᱱᱟᱭ ᱵᱟᱹᱭ᱾ ᱵᱟᱭ ᱜᱟᱱᱚᱜ ᱠᱟᱱᱟ᱾ ᱟᱹᱰᱤ ᱥᱚᱠᱛᱚ ᱡᱚ ᱟᱠᱟᱱᱟ, ᱧᱮᱞ ᱯᱮ᱾ ᱯᱟᱨᱠ ᱨᱮ ᱠᱟᱱᱴᱷᱟᱲ ᱫᱟᱨᱮ᱾ ᱟᱹᱰᱤ ᱥᱤᱵᱤᱞ ᱜᱮ᱾ ᱠᱟᱱᱴᱷᱟᱲ ᱠᱟᱱᱟ᱾ ᱱᱩᱭ ᱵᱟᱭ ᱱᱚᱰᱮ ᱫᱟᱜ ᱟᱛᱮ ᱚᱰᱚᱠ ᱟᱠᱟᱱᱟᱭ᱾ ᱠᱚᱭᱚᱜ ᱟᱠᱟᱭ ᱵᱟᱭ ᱰᱩᱨᱩ ᱰᱩᱨᱩ᱾ ᱟᱛᱮ ᱢᱮᱱᱟᱭ ᱵᱟᱭ ᱱᱩᱭ ᱛᱮ᱾ ᱪᱮᱫᱟᱜ ᱫᱮ ᱚᱱᱠᱟ ᱚᱰᱚᱠ ᱟᱠᱟᱱᱟᱭ? ᱱᱩᱭ ᱛᱮ ᱰᱩᱨᱩ ᱰᱩᱨᱩ ᱠᱚᱭᱚᱜ ᱟᱠᱟᱭ ᱵᱟᱭ᱾ ᱦᱟᱨᱮ᱾ ᱮᱠᱫᱚᱢ ᱰᱩᱨᱩ ᱰᱩᱨᱩ ᱠᱚᱭᱚᱜ ᱟᱠᱟᱭ᱾ ᱨᱮᱥᱴ ᱮ ᱨᱮᱥᱴ᱾ ᱟᱹᱱᱤ ᱵᱚᱞᱚᱱ ᱠᱟᱱᱟ ᱱᱤᱛᱚᱜ, ᱟᱹᱱᱤ ᱚᱰᱚᱠᱚᱜ ᱠᱟᱱᱟ᱾ ᱟᱨ ᱢᱩᱸ ᱛᱟᱭ ᱧᱮᱞᱟ ᱯᱟᱹᱱᱤ ᱛᱤᱱᱟᱹᱜ ᱥᱮᱬᱟ ᱜᱮᱭᱟ᱾ ᱢᱟᱭᱟ ᱵᱩᱰᱨᱩᱡᱮᱜᱼᱟᱭ᱾ ᱵᱩᱰᱨᱩᱡᱮᱜᱼᱟᱭ᱾ ᱩᱱᱠᱩ ᱫᱚ ᱵᱟᱭ ᱪᱟᱞᱟᱣᱱᱟ᱾ ᱪᱟᱞᱟᱜ ᱠᱟᱱᱟᱭ ᱛᱟᱹᱨᱤᱡ, ᱯᱟᱭᱨᱟ ᱯᱟᱭᱨᱟ ᱪᱟᱞᱟᱜ ᱠᱟᱱᱟᱭ᱾ ᱫᱟᱜ ᱞᱮᱠᱤᱱ ᱥᱚᱠᱛᱚ ᱡᱟᱨᱟ ᱟᱠᱟᱱᱟ᱾ ᱟᱨ ᱢᱚᱭᱩᱨ ᱵᱟᱹᱱᱩᱜ ᱠᱚ᱾ ᱱᱚᱛᱮ ᱨᱮ ᱯᱮᱭᱟ ᱢᱮᱱᱟᱜ ᱠᱚᱣᱟ, ᱱᱚᱛᱮ ᱨᱮ, ᱚᱱᱛᱮ ᱨᱮ ᱵᱟᱨᱭᱟ ᱢᱮᱱᱟᱜ ᱠᱤᱱᱟ᱾ ᱟᱨ ᱩᱰᱟᱹᱣ ᱮᱱᱟ, ᱫᱮᱞᱟ, ᱯᱩᱱᱭᱟ ᱠᱚ᱾ ᱚᱸᱰᱮ ᱡᱮᱵᱽᱨᱟ ᱢᱮᱱᱟᱜ ᱠᱚᱣᱟ᱾ ᱪᱷᱚᱴᱤᱭᱟ ᱠᱚ᱾ ᱤᱨᱟᱱ ᱠᱟᱱᱟ ᱠᱚ, ᱫᱮᱨᱮᱧ ᱛᱟᱠᱚ ᱵᱟᱹᱱᱩᱜ ᱟᱱᱟ ᱱᱩᱠᱩᱣᱟᱜ ᱫᱚ᱾ ᱫᱩᱲᱩᱵ ᱟᱠᱟᱱᱟ ᱠᱚ, ᱛᱤᱸᱜᱩ ᱟᱠᱟᱱᱟ ᱠᱚ᱾ ᱱᱚᱣᱟ ᱠᱚᱨᱮ ᱢᱮᱱᱟᱜ ᱠᱚᱣᱟ ᱱᱩᱠᱩ ᱛᱟᱹᱨᱤᱡ᱾ ᱱᱩᱠᱩ ᱛᱟᱹᱨᱤᱡ᱾ ᱞᱮᱠᱤᱱ ᱫᱮᱨᱮᱧ ᱜᱮᱛᱟ ᱠᱚ ᱱᱩᱠᱩ ᱵᱟᱹᱱᱩᱜ, ᱫᱮᱨᱮᱧ ᱣᱟᱞᱟ ᱦᱤᱱᱟᱹ ᱯᱟᱞᱮᱱ ᱵᱟᱹᱱᱩᱜ ᱠᱚᱣᱟ ᱵᱷᱟᱹᱭ᱾ ᱱᱩᱠᱩ ᱟᱠᱚ ᱢᱚᱥᱛ ᱢᱮᱱᱟᱜ, ᱡᱚᱢ ᱡᱚᱢ ᱠᱟᱱᱟ ᱠᱚ ᱵᱷᱟᱹᱭ᱾ ᱫᱮᱨᱮᱧ ᱣᱟᱞᱟ ᱦᱤᱨᱟᱹ ᱱᱩᱠᱩ ᱛᱟᱹᱨᱤᱡ, ᱱᱩᱠᱩ ᱫᱮᱨᱮᱧ ᱣᱟᱞᱟ ᱠᱟᱱᱟ ᱠᱚ ᱱᱩᱠᱩ ᱛᱟᱹᱨᱤᱡ᱾ ᱱᱩᱠᱩ ᱫᱮᱨᱮᱧ ᱛᱟᱠᱚ ᱢᱮᱱᱟᱜ ᱱᱩᱠᱩ᱾ ᱟᱹᱰᱤ ᱫᱤᱱ ᱠᱮ ᱵᱟᱫ ᱱᱩᱠᱩ ᱧᱮᱞ ᱦᱩᱭᱩᱜ ᱠᱟᱱᱟ, ᱪᱷᱟᱯᱠᱟ ᱪᱷᱟᱯᱠᱟ ᱜᱮᱭᱟ ᱠᱚ᱾ ᱥᱚᱠᱛᱚ ᱢᱮᱱᱟᱜ ᱠᱟᱱᱟ, ᱵᱩᱨᱩᱢ ᱟᱠᱟᱱᱟ ᱠᱚ ᱚᱱᱮ ᱚᱱᱟ ᱠᱚᱨᱮ᱾ ᱟᱨ ᱛᱚ ᱦᱤᱨᱟᱹᱱ ᱞᱤᱧ ᱧᱮᱞᱮᱫ ᱠᱚᱣᱟ ᱵᱷᱟᱹᱭ᱾ ᱵᱷᱟᱹᱭ, ᱱᱩᱠᱩᱣᱟᱜ ᱫᱮᱨᱮᱧ ᱛᱟᱠᱚ ᱫᱚ ᱵᱟᱹᱱᱩᱜ ᱟᱱᱟ᱾ ᱟᱨ ᱟᱹᱰᱤ ᱫᱤᱱ ᱠᱮ ᱵᱟᱫ ᱤᱧ ᱯᱟᱨᱠ ᱦᱮᱡ ᱟᱠᱟᱱᱟᱹᱧ ᱵᱷᱟᱹᱭ, ᱱᱩᱠᱩ ᱡᱩ ᱯᱟᱨᱠ᱾ ᱟᱹᱰᱤ ᱦᱚᱯᱚᱱ ᱨᱮ ᱦᱮᱡ ᱞᱮᱱᱟᱹᱧ ᱛᱟᱦᱮᱸᱫ, ᱟᱨ ᱟᱨ ᱛᱮᱦᱮᱧ ᱦᱮᱡ ᱟᱠᱟᱱᱟ, ᱞᱮᱠᱤᱱ ᱧᱮᱞᱮᱫ ᱠᱚᱣᱟ ᱯᱮ, ᱟᱹᱰᱤ ᱯᱩᱨᱟᱹ ᱢᱚᱡᱽ ᱨᱮ ᱢᱮᱱᱟᱜ ᱠᱚᱣᱟ᱾ ᱟᱨ ᱱᱤᱛᱚᱜ ᱫᱚᱞᱤᱧ ᱪᱟᱞᱟᱜ ᱠᱟᱱᱟ᱾ ᱤᱧ ᱜᱮ ᱨᱟᱜᱟ ᱦᱚᱲ ᱧᱮᱞᱮᱫ ᱠᱚᱣᱟ, ᱡᱟᱹᱯᱩᱫ ᱡᱟᱹᱯᱩᱫ ᱫᱚ ᱛᱤᱱᱟᱹᱜ ᱦᱚᱲ ᱠᱚ ᱦᱮᱡ ᱟᱠᱟᱱᱟ᱾ ᱥᱤᱠᱲᱤᱡ ᱜᱮᱨ ᱠᱤᱫᱤᱧᱟ ᱱᱚᱜᱼᱚ ᱱᱚᱰᱮ ᱵᱟᱹᱧ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ 5ᱴᱟ ᱥᱟᱰᱮ ᱞᱟᱹᱜᱤᱫ᱾ ᱱᱤᱛᱚᱜ ᱫᱚ ᱫᱟᱜ ᱵᱟᱭ, ᱪᱟᱛᱚᱢ ᱠᱚ ᱛᱤᱱᱟᱹᱜ ᱞᱤᱧ ᱟᱹᱜᱩ ᱡᱟᱨᱣᱟ ᱟᱠᱟᱫᱼᱟ᱾ ᱫᱟᱜ ᱫᱚ ᱵᱟᱭ ᱧᱩᱨᱮᱫᱼᱟ, ᱛᱚ ᱚᱰᱚᱠ ᱡᱟᱨᱣᱟᱜ ᱟᱹᱞᱤᱧ᱾ ᱮᱭ ᱡᱮ ᱚᱸᱰᱮ ᱨᱤᱞ ᱤᱧ ᱵᱮᱱᱟᱣᱟ, ᱠᱮᱢᱮᱨᱟ ᱥᱟᱵ ᱢᱮ᱾ ᱱᱩᱭ ᱫᱚ ᱱᱚᱛᱮ ᱨᱮ ᱢᱮᱱᱟᱭ, ᱤᱧ ᱫᱚ ᱦᱟᱱᱛᱮ ᱥᱤᱨᱟᱹᱧ ᱧᱮᱞ ᱠᱟᱛᱮ᱾ ᱟᱨ ᱚᱱᱮ ᱚᱱᱠᱟ ᱴᱳᱴᱳ ᱛᱮᱠᱚ, ᱡᱟᱦᱟᱸᱭ ᱠᱚ ᱛᱟᱲᱟᱢ ᱵᱟᱠᱚ ᱫᱟᱲᱮᱭᱟᱜᱼᱟ, ᱩᱱᱠᱩ ᱴᱳᱴᱳ ᱛᱮᱠᱚ ᱦᱤᱡᱩᱜᱼᱟ᱾ ᱟᱨ ᱟᱹᱞᱤᱧ ᱫᱚ ᱛᱟᱲᱟᱢ ᱞᱤᱧ ᱫᱟᱲᱮᱭᱟᱜ ᱠᱟᱱ ᱜᱮᱭᱟ᱾ ᱢᱚᱴᱟ ᱢᱚᱴᱟ ᱠᱚᱫᱚ ᱯᱩᱨᱟᱹ ᱴᱳᱴᱳ ᱛᱮᱠᱚ ᱦᱤᱡᱩᱜᱼᱟ ᱵᱷᱟᱹᱭ᱾ ᱛᱟᱲᱟᱢ ᱠᱟᱛᱮ ᱵᱮᱥ ᱵᱩᱡᱷᱟᱹᱜᱼᱟ, ᱡᱚᱛᱚᱱᱟᱜ ᱮᱢ ᱧᱮᱞ ᱤᱫᱤᱭᱟ, ᱛᱤᱸᱜᱩ ᱛᱤᱸᱜᱩ ᱛᱮ᱾ ᱨᱩᱯᱤᱭᱟ ᱯᱚᱭᱥᱟ ᱩᱥᱩᱞ ᱮᱱᱟ ᱧᱮᱞ ᱠᱟᱛᱮ᱾ ᱞᱮᱠᱤᱱ ᱩᱱᱟᱹᱜ ᱵᱟᱹᱱᱩᱜ ᱠᱚᱣᱟ, ᱦᱮᱸ ᱥᱮ? ᱡᱟᱱᱣᱟᱨ ᱵᱟᱹᱱᱩᱜ ᱠᱚᱣᱟ᱾ ᱡᱟᱱᱣᱟᱨ ᱟᱹᱰᱤ ᱠᱚᱢ ᱫᱷᱟᱨᱟ ᱜᱮᱭᱟ ᱠᱚ᱾ ᱟᱹᱰᱤ ᱠᱚᱢ ᱜᱮᱭᱟ᱾ ᱛᱚ ᱟᱹᱰᱤ ᱪᱮᱦᱨᱟ ᱥᱟᱯᱷᱟ ᱥᱩᱛᱟᱹᱨᱟ᱾ ᱢᱟᱲᱟᱝ ᱫᱚ ᱩᱱᱟᱹᱜ ᱡᱚᱵ ᱦᱩᱰᱤᱧ ᱛᱟᱦᱮᱸ ᱠᱟᱱᱟ, ᱱᱚᱣᱟ ᱡᱟᱦᱟᱸ ᱛᱤᱱᱟᱹᱜ ᱦᱚᱨ ᱨᱮᱱᱟᱜ ᱤᱭᱟᱹ ᱠᱚ ᱧᱮᱞ ᱫᱟ, ᱱᱚᱣᱟ ᱠᱚᱫᱚ ᱵᱟᱭ ᱛᱟᱦᱮᱸ ᱠᱟᱱᱟ ᱮᱠᱫᱚᱢ ᱩᱱᱟᱹᱜ ᱥᱟᱯᱷᱟ ᱥᱩᱛᱟᱹᱨ᱾ ᱱᱤᱛᱚᱝ ᱫᱚ ᱟᱹᱰᱤ ᱥᱟᱯᱷᱟ ᱥᱩᱛᱟᱹᱨ᱾